ᱡᱚᱦᱟᱨ ᱜᱮ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱚᱰᱮ ᱫᱚ ᱦᱟᱸᱜ ᱡᱷᱟᱲᱠᱷᱚᱸᱰ ᱠᱟᱱᱟ, ᱟᱨ ᱱᱚᱰᱮ ᱦᱟᱸᱜ ᱢᱤᱫᱴᱮᱱ ᱯᱨᱳᱜᱨᱟᱢ ᱦᱩᱭᱩᱜ ᱠᱟᱱᱟ ᱡᱷᱟᱲᱠᱷᱚᱸᱰ ᱨᱮᱱᱟᱜ᱾ ᱱᱚᱰᱮ ᱫᱚ ᱦᱟᱸᱜ ᱫᱤᱥᱚᱢ ᱡᱟᱦᱮᱨ ᱠᱟᱱᱟ᱾ ᱟᱨ ᱡᱟᱭᱜᱟ ᱫᱚ ᱦᱟᱸᱜ ᱪᱮᱫ ᱜᱚᱢᱠᱮ? ᱠᱚᱨᱚᱱᱰᱤ᱾ ᱟᱪᱪᱷᱟ, ᱱᱚᱰᱮ ᱡᱟᱭᱜᱟ ᱫᱚ ᱦᱟᱸᱜ ᱠᱚᱨᱚᱱᱰᱤ ᱠᱟᱱᱟ, ᱠᱚᱨᱚᱱᱰᱤ ᱫᱤᱥᱚᱢ ᱡᱟᱦᱮᱨ ᱡᱟᱦᱟᱸ᱾ ᱠᱚᱨᱚᱱᱰᱤ, ᱴᱟᱴᱟ ᱱᱚᱜᱚᱨ᱾ ᱦᱮᱸ, ᱴᱟᱴᱟ ᱱᱚᱜᱚᱨ, ᱴᱟᱴᱟ ᱡᱟᱢᱥᱮᱫᱽᱯᱩᱨ ᱡᱟᱦᱟᱸᱭ ᱯᱮ ᱟᱸᱡᱚᱢ ᱠᱟᱜ ᱠᱷᱟᱡ, ᱚᱸᱰᱮ ᱡᱟᱭᱜᱟ ᱫᱚ ᱚᱸᱰᱮ ᱠᱟᱱᱟ ᱦᱟᱸᱜ᱾ ᱟᱫᱚ ᱱᱚᱰᱮ ᱢᱤᱫᱴᱮᱱ ᱯᱨᱳᱜᱨᱟᱢ ᱦᱩᱭᱩᱜ ᱠᱟᱱᱟ᱾ ᱟᱫᱚ ᱩᱱᱤ ᱦᱟᱸᱜ ᱜᱚᱢᱠᱮ ᱯᱟᱹᱦᱤᱞ ᱨᱮ ᱩᱱᱤ ᱵᱚᱱ ᱠᱩᱞᱤᱭᱮᱭᱟ ᱪᱮᱫ ᱯᱨᱳᱜᱨᱟᱢ ᱦᱩᱭᱩᱜ ᱠᱟᱱᱟ ᱟᱨ ᱪᱮᱫ ᱠᱚ ᱠᱟᱹᱢᱤ ᱦᱚᱨᱟ ᱠᱚ ᱥᱟᱵ ᱠᱟᱫᱟ ᱟᱨ ᱛᱤᱱᱟᱹᱜ ᱫᱤᱱ ᱦᱩᱭᱩᱜᱼᱟ, ᱚᱱᱟ ᱠᱚ ᱥᱚᱢᱵᱚᱱᱫᱷᱮ ᱵᱚᱱ ᱵᱟᱲᱟᱭ ᱧᱟᱢᱟ ᱦᱟᱸᱜ᱾ ᱜᱚᱢᱠᱮ, ᱯᱟᱹᱦᱤᱞ ᱨᱮ ᱟᱢᱟᱜ ᱩᱯᱨᱩᱢ ᱞᱟᱹᱭ ᱢᱮ᱾ ᱤᱧᱟᱹᱜ ᱧᱩᱛᱩᱢ ᱫᱚ ᱰᱟᱠᱛᱟᱨ ᱨᱟᱡᱽᱱᱤᱠᱟᱱᱛ ᱢᱟᱱᱰᱤ᱾ ᱟᱨ ᱟᱭᱥᱣᱟ ᱡᱷᱟᱲᱠᱷᱚᱸᱰ ᱪᱟᱸᱜᱟ ᱨᱤᱱᱤᱡ ᱯᱟᱨᱥᱮᱛ ᱞᱮᱠᱟᱛᱮ ᱢᱮᱱᱟᱜ ᱟᱠᱟᱫᱤᱧᱟ᱾ ᱟᱪᱪᱷᱟ, ᱱᱚᱰᱮ ᱦᱟᱸᱜ ᱛᱤᱦᱤᱧ ᱪᱮᱫ ᱯᱨᱳᱜᱨᱟᱢ ᱮᱦᱚᱵ ᱠᱟᱱᱟ ᱥᱮ ᱪᱮᱫ ᱠᱟᱹᱢᱤ ᱦᱚᱨᱟ ᱯᱮ ᱥᱟᱵ ᱠᱟᱫᱟ ᱱᱚᱰᱮ? ᱦᱮᱸ, ᱱᱚᱣᱟ ᱫᱚ ᱟᱹᱰᱤ ᱨᱟᱹᱥᱠᱟᱹ ᱟᱱᱟᱜ ᱠᱟᱛᱷᱟ᱾ ᱥᱟᱶᱦᱮᱫ ᱨᱮᱱᱟᱜ ᱡᱟᱦᱟᱸ ᱢᱤᱫᱴᱮᱡ ᱢᱮᱱᱫᱚ ᱟᱵᱚ ᱥᱤᱧᱚᱛ ᱫᱤᱥᱚᱢ ᱨᱮᱭᱟᱜ ᱟᱹᱰᱤ ᱢᱟᱨᱟᱝ ᱜᱟᱶᱛᱟ, ᱢᱮᱱᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱦᱟᱜ ᱥᱮᱨᱢᱟᱠᱤᱭᱟᱹ ᱡᱟᱦᱟᱸ ᱥᱮᱱᱮᱞᱮᱫ 37 ᱟᱱᱟᱜ, ᱚᱱᱟ ᱫᱚ ᱱᱚᱣᱟ ᱫᱤᱥᱚᱢ ᱡᱟᱦᱮᱨ, ᱱᱚᱣᱟ ᱠᱚᱨᱚᱱᱰᱤ ᱨᱮ ᱥᱟᱯᱲᱟᱣ ᱟᱠᱟᱱᱟ᱾ ᱟᱨ ᱛᱮᱦᱮᱧ ᱫᱚ ᱮᱛᱚᱦᱚᱵ ᱢᱟᱦᱟ ᱠᱟᱱᱟ᱾ ᱱᱚᱣᱟ ᱮᱛᱚᱦᱚᱵ ᱢᱟᱦᱟ ᱫᱚ ᱢᱤᱫᱴᱮᱡ ᱚᱱᱟ ᱟᱭᱥᱣᱟ ᱨᱮᱱᱟᱜ ᱜᱮ ᱡᱩᱣᱟᱹᱱ ᱠᱚᱣᱟᱜ ᱢᱤᱫᱴᱮᱡ ᱦᱤᱸᱥ ᱢᱮᱱᱟᱜ ᱟᱠᱟᱫᱼᱟ᱾ ᱟᱨ ᱠᱷᱟᱹᱞᱤ ᱛᱮᱦᱮᱧ ᱫᱚ ᱡᱩᱣᱟᱹᱱ ᱠᱚᱣᱟᱜ ᱜᱮ ᱢᱤᱫᱴᱮᱡ ᱜᱟᱞᱚᱪ ᱟᱠᱷᱲᱟ ᱥᱟᱯᱲᱟᱣ ᱟᱠᱟᱱᱟ᱾ ᱟᱨ ᱟᱥᱚᱞ ᱠᱚᱱᱯᱷᱟᱨᱮᱱᱥ ᱫᱚ ᱠᱟᱱᱟ ᱡᱟᱦᱟᱸ ᱥᱮᱱᱮᱞᱮᱫ, ᱚᱱᱟ ᱫᱚ ᱜᱟᱯᱟ 28 ᱟᱨ 29 ᱦᱟᱸᱜ ᱱᱚᱰᱮ ᱦᱩᱭᱩᱜᱚᱜᱼᱟ᱾ ᱟᱪᱪᱷᱟ, ᱛᱮᱦᱮᱧ ᱡᱩᱣᱟᱹᱱ ᱠᱚ ᱚᱠᱟ ᱠᱚ ᱥᱟᱛᱟᱢ ᱞᱤᱭᱮ ᱛᱮᱦᱮᱧ ᱠᱚ ᱜᱟᱞᱢᱟᱨᱟᱣ ᱮᱫᱟ? ᱦᱮᱸ, ᱛᱚ ᱱᱤᱛᱚᱜ ᱚᱠᱛᱚ ᱨᱮ ᱡᱟᱦᱟᱸ ᱡᱩᱣᱟᱹᱱ ᱠᱚ ᱞᱟᱜᱟᱫ ᱞᱟᱹᱠᱛᱤᱜ ᱠᱟᱱᱟ ᱥᱟᱶᱦᱮᱫ ᱩᱛᱱᱟᱹᱣ ᱨᱮ, ᱛᱚ ᱚᱱᱠᱟᱱᱟᱜ ᱠᱚᱜᱮ, ᱡᱟᱦᱟᱸ ᱠᱤ ᱯᱟᱹᱦᱤᱞ ᱟᱨ ᱱᱟᱦᱟᱜᱟᱜ ᱥᱟᱶᱦᱮᱫ ᱨᱮ ᱪᱮᱫ ᱠᱚ ᱢᱤᱫᱴᱮᱡ ᱛᱩᱞᱚᱱᱟᱛᱢᱚᱠ ᱦᱩᱭᱩᱜ ᱫᱚᱨᱠᱟᱨ, ᱚᱱᱠᱟᱱᱟᱜ ᱠᱚ, ᱟᱨ ᱡᱩᱣᱟᱹᱱ ᱠᱚ ᱱᱤᱛᱚᱜ ᱪᱤᱠᱟᱹᱛᱮ ᱩᱫᱽᱜᱟᱹᱣ ᱮᱢᱟ ᱠᱚᱣᱟ, ᱚᱱᱠᱟᱱ ᱤᱫᱤ ᱠᱟᱛᱮ ᱥᱟᱛᱟᱢ ᱠᱚ ᱥᱟᱯᱲᱟᱣ ᱞᱮᱱᱟ᱾ ᱟᱨ ᱥᱟᱶᱛᱮ ᱩᱱᱠᱩ ᱟᱨᱚ ᱚᱱᱚᱬᱦᱮ ᱠᱚ ᱚᱞ ᱠᱚᱨᱮ ᱦᱚᱸ ᱢᱤᱫᱴᱟᱝ ᱟᱠᱚᱣᱟᱜ ᱨᱟᱹᱥᱠᱟᱹ ᱦᱤᱡᱩᱜᱚᱜ ᱢᱟ, ᱚᱱᱟ ᱞᱟᱜᱟᱫ ᱛᱮ ᱚᱱᱚᱬᱦᱮ ᱟᱠᱷᱲᱟ ᱦᱚᱸ ᱡᱩᱣᱟᱹᱱ ᱠᱚ ᱞᱟᱜᱟᱫ ᱥᱟᱯᱲᱟᱣ ᱛᱟᱦᱮᱸ ᱠᱟᱱᱟ᱾ ᱟᱪᱪᱷᱟ, ᱜᱟᱯᱟᱣᱟᱜ ᱠᱟᱹᱢᱤ ᱦᱚᱨᱟ ᱞᱤᱭᱮ ᱛᱷᱚᱲᱟ ᱞᱟᱹᱭ ᱟᱵᱚᱱ ᱢᱮ᱾ ᱦᱮᱸ᱾ ᱜᱟᱯᱟ ᱪᱮᱫ ᱠᱚ ᱠᱟᱹᱢᱤ ᱦᱚᱨᱟ ᱦᱮᱱᱟᱜ ᱠᱟᱫᱟ ᱟᱨ ᱢᱮᱭᱟᱝᱟᱜ ᱦᱚᱸ? ᱦᱮᱸ, ᱜᱟᱯᱟ ᱫᱚ, ᱜᱟᱯᱟ ᱠᱷᱚᱱᱟᱜ ᱫᱚ ᱮᱦᱚᱵᱚᱜᱼᱟ, ᱡᱟᱦᱟᱸ ᱠᱤ ᱠᱚᱱᱯᱷᱟᱨᱮᱱᱥ ᱨᱮ ᱡᱟᱦᱟᱸ ᱞᱮᱠᱟ ᱦᱩᱭᱩᱜᱚᱜᱼᱟ᱾ ᱜᱟᱯᱟ ᱯᱳᱭᱞᱳ ᱛᱮ ᱱᱚᱰᱮᱱᱟᱜ ᱟᱠᱷᱲᱟ ᱩᱰᱷᱟᱹᱜᱼᱟ, ᱟᱨ ᱚᱱᱟ ᱡᱟᱜᱮ ᱯᱮᱲᱟ ᱠᱚᱠᱚ ᱱᱮᱣᱛᱟ ᱟᱠᱟᱱ, ᱩᱱᱠᱩ ᱠᱚᱠᱚ ᱥᱮᱴᱮᱨᱚᱜᱼᱟ, ᱩᱱᱠᱩ ᱠᱚ ᱟᱛᱟᱝ ᱫᱟᱨᱟᱢ ᱠᱚ ᱦᱩᱭᱩᱜᱼᱟ᱾ ᱟᱨ ᱚᱱᱠᱟᱜᱮ ᱡᱟᱦᱟᱸ ᱞᱮᱠᱟ ᱚᱱᱮ ᱵᱟᱭᱞᱚ ᱨᱮ ᱢᱮᱱᱟᱜ ᱞᱮᱠᱟ, ᱯᱨᱳᱜᱨᱟᱢ ᱨᱮ ᱢᱮᱱᱟᱜ ᱟᱠᱟᱫ ᱞᱮᱠᱟ, ᱡᱚᱠᱷᱮ ᱡᱚᱠᱷᱮ ᱚᱱᱠᱟᱜᱮ ᱯᱨᱳᱜᱨᱟᱢ ᱠᱚ ᱦᱩᱭ ᱤᱫᱤᱜᱼᱟ᱾ ᱟᱪᱪᱷᱟ, ᱜᱟᱯᱟ ᱢᱟᱨᱟᱝ ᱱᱮᱣᱛᱟ ᱯᱮᱲᱟ ᱞᱮᱠᱟᱛᱮ ᱚᱠᱚᱭ ᱠᱚ ᱥᱮᱴᱮᱨ ᱠᱚ ᱛᱟᱦᱮᱱ ᱠᱟᱱᱟ ᱦᱟᱸᱜ? ᱜᱟᱯᱟ ᱡᱷᱟᱲᱠᱷᱚᱸᱰ ᱯᱚᱱᱚᱛ ᱨᱤᱱ ᱥᱤᱨᱟᱹ ᱢᱚᱱᱛᱨᱤ ᱛᱟᱹᱠᱤᱱᱟᱜ ᱱᱮᱣᱛᱟ ᱢᱮᱱᱟᱜ ᱟᱠᱟᱫᱼᱟ᱾ ᱟᱫᱚ ᱥᱮᱴᱮᱨᱚᱜ ᱨᱮᱱᱟᱜ ᱜᱮ ᱟᱹᱰᱤ ᱟᱸᱥ ᱢᱮᱱᱟᱜ ᱟᱠᱟᱫᱼᱟ᱾ ᱥᱟᱶᱛᱮ ᱩᱱᱠᱤᱱ ᱦᱚᱸ ᱜᱟᱯᱟ ᱜᱮ ᱟᱨᱚ ᱢᱤᱫᱴᱟᱝ ᱢᱟᱭᱟ ᱭᱳᱡᱚᱱᱟ ᱠᱤᱱ ᱪᱟᱹᱞᱩᱭᱮᱫ ᱠᱟᱱᱟ᱾ ᱦᱚᱭᱛᱳ ᱜᱟᱯᱟ ᱡᱩᱫᱤ ᱵᱟᱝᱠᱤᱱ ᱥᱮᱴᱮᱨ ᱫᱟᱲᱮᱭᱟᱜ ᱠᱷᱟᱱ, ᱢᱮᱭᱟᱝ ᱦᱚᱸᱠᱤᱱ ᱥᱮᱴᱮᱨ ᱫᱟᱲᱮᱭᱟᱜᱼᱟ, ᱱᱚᱝᱠᱟ ᱦᱚᱸ ᱢᱤᱫᱴᱟᱝ ᱟᱸᱥ ᱢᱮᱱᱟᱜ ᱟᱠᱟᱫᱼᱟ᱾ ᱟᱪᱪᱷᱟ, ᱟᱵᱚ ᱫᱤᱥᱚᱢ ᱨᱮᱱ ᱦᱟᱸᱜ ᱯᱨᱮᱥᱤᱰᱮᱱᱴ ᱦᱤᱡᱩᱜ ᱨᱮᱱᱟᱜ ᱠᱟᱛᱷᱟ ᱛᱟᱦᱮᱸ ᱠᱟᱱᱟ, ᱩᱱᱤ ᱫᱚᱭ ᱦᱤᱡᱩᱜ ᱠᱟᱱᱟ ᱥᱮ ᱵᱟᱝ ᱦᱟᱸᱜ? ᱦᱮᱸ, ᱛᱚ ᱚᱱᱟ ᱫᱚ ᱟᱵᱚ ᱵᱚᱱ ᱟᱸᱥ ᱵᱚᱱ ᱫᱚᱦᱚ ᱞᱮᱫᱼᱟ, ᱯᱟᱨᱚᱢᱮᱱ ᱥᱮᱨᱢᱟ ᱡᱟᱦᱟᱸ ᱵᱟᱨᱤᱯᱟᱫᱟ ᱨᱮᱠᱤᱱ ᱥᱮᱴᱮᱨ ᱞᱮᱱ ᱜᱮᱭᱟ ᱟᱵᱚ ᱛᱟᱞᱟᱨᱮ, ᱟᱨ ᱱᱤᱭᱟᱹ ᱵᱟᱨ ᱚᱱᱠᱟ ᱟᱹᱠᱤᱱᱟᱜ ᱵᱤᱡᱤ ᱠᱚ ᱠᱷᱟᱹᱛᱤᱨ ᱛᱮ ᱵᱟᱝᱠᱤᱱ ᱥᱮᱴᱮᱨ ᱫᱟᱲᱮᱭᱟᱜ ᱠᱟᱱᱟ᱾ ᱟᱪᱪᱷᱟ, ᱛᱤᱦᱤᱧ ᱡᱩᱣᱟᱹᱱ ᱠᱚᱣᱟᱜ ᱡᱟᱦᱟᱸ ᱦᱟᱸᱜ ᱛᱤᱦᱤᱧ ᱠᱚᱱᱯᱷᱟᱨᱮᱱᱥ ᱪᱟᱞᱟᱜ ᱠᱟᱱᱟ, ᱚᱱᱟᱨᱮ ᱯᱩᱛᱷᱤ ᱯᱟᱛᱷᱟᱢ ᱠᱚ ᱩᱰᱷᱟᱹᱜ ᱠᱟᱱᱟ ᱥᱮ ᱵᱟᱝ? ᱛᱮᱦᱮᱧ ᱢᱟ ᱦᱟᱸᱜ ᱚᱱᱠᱟ ᱯᱩᱛᱷᱤ ᱯᱟᱛᱷᱟᱢ ᱠᱚᱫᱚ ᱦᱟᱸᱜ ᱵᱟᱭ ᱩᱰᱷᱟᱹᱣ ᱠᱟᱱᱟ, ᱚᱱᱟ ᱫᱚ ᱡᱟᱣ ᱫᱤᱱ ᱠᱷᱚᱱᱟᱜ ᱜᱮ ᱢᱮᱱᱟᱜᱼᱟ᱾ ᱠᱚᱱᱯᱷᱟᱨᱮᱱᱥ ᱨᱮᱜᱮ ᱥᱟᱱᱟᱢ ᱠᱚᱣᱟᱜ ᱟᱸᱥ ᱛᱟᱦᱮᱱᱟ ᱡᱮ ᱚᱸᱰᱮ ᱜᱮ ᱩᱰᱷᱟᱹᱣ ᱨᱮᱱᱟᱜ, ᱟᱨ ᱚᱱᱠᱟ ᱢᱟᱹᱱᱟᱱ ᱯᱮᱲᱟ ᱠᱚᱣᱟᱜ ᱛᱤ ᱛᱮᱜᱮ, ᱚᱱᱟ ᱠᱷᱟᱹᱛᱤᱨ ᱦᱟᱸᱜ ᱛᱮᱦᱮᱧ ᱫᱚ ᱚᱱᱟ ᱫᱚ ᱵᱟᱭ ᱩᱰᱷᱟᱹᱜ ᱠᱟᱱᱟ᱾ ᱟᱨ ᱜᱟᱯᱟ ᱟᱨ ᱢᱮᱭᱟᱝ ᱜᱮ ᱦᱟᱸᱜ ᱯᱩᱛᱷᱤ ᱯᱟᱛᱷᱟᱢ ᱠᱚᱫᱚ ᱩᱰᱷᱟᱹᱜᱼᱟ ᱦᱟᱸᱜ᱾ ᱵᱟᱝ ᱜᱚᱢᱠᱮ, ᱦᱟᱸᱜ ᱢᱤᱫᱴᱮᱱ ᱯᱟᱥᱮ ᱵᱟᱭ ᱧᱮᱞ ᱛᱤᱭᱳᱜ ᱠᱟᱫᱟ, ᱵᱟᱨᱭᱟ ᱜᱟᱱ ᱯᱩᱛᱷᱤ ᱫᱚ ᱦᱟᱸᱜ ᱩᱰᱷᱟᱹᱣ ᱠᱟᱱᱟ ᱚᱞᱨᱮᱰᱤ᱾ ᱟᱨ ᱤᱠᱟᱹᱧ ᱠᱷᱚᱡᱚᱜᱼᱟ, ᱤᱧ ᱠᱤᱪᱷᱩ ᱦᱤᱡᱩᱜ ᱮᱦᱚᱵ ᱛᱮᱦᱚᱵ ᱵᱮᱲᱟ ᱨᱮ ᱵᱟᱹᱧ ᱛᱟᱦᱮᱸ ᱠᱟᱱᱟ, ᱛᱚ ᱤᱠᱟᱹᱧ ᱠᱷᱚᱡᱚᱜᱼᱟ ᱚᱱᱟ ᱞᱟᱜᱟᱫ, ᱛᱚ ᱤᱧ ᱚᱱᱟ ᱵᱟᱝ ᱤᱧ ᱧᱮᱞ ᱟᱠᱟᱫ ᱛᱮ ᱚᱱᱟ ᱠᱟᱛᱷᱟ ᱵᱟᱹᱧ ᱥᱚᱫᱚᱨ ᱫᱟᱲᱮ ᱠᱟᱜᱼᱟ᱾ ᱟᱪᱪᱷᱟ, ᱛᱚ ᱟᱹᱰᱤ ᱨᱟᱹᱥᱠᱟᱹ ᱨᱮᱱᱟᱜ ᱠᱟᱛᱷᱟ ᱜᱮ, ᱪᱚᱞᱚ ᱚᱱᱟ ᱦᱚᱸ ᱛᱮᱦᱮᱧ ᱦᱩᱭ ᱥᱟᱹᱛ ᱮᱱᱟ᱾ ᱟᱫᱚ ᱜᱟᱯᱟ ᱫᱚ ᱟᱹᱰᱤ ᱵᱮᱥᱤ ᱠᱟᱨᱛᱮ ᱚᱱᱟ ᱫᱚ ᱟᱨᱚ ᱦᱩᱭᱩᱜᱚᱜᱼᱟ᱾ ᱟᱨ ᱦᱟᱸᱜ ᱟᱨ ᱢᱤᱫᱴᱮᱡ ᱜᱚᱢᱠᱮ ᱦᱮᱱᱟᱭ ᱠᱟᱫᱮᱭᱟ ᱯᱟᱥᱮ ᱨᱮᱜᱮ᱾ ᱜᱚᱢᱠᱮ, ᱯᱟᱹᱦᱤᱞ ᱟᱨ ᱟᱢᱟᱜ ᱩᱯᱨᱩᱢ ᱞᱟᱹᱭ ᱢᱮ᱾ ᱟᱹᱞᱤᱧᱟᱜ ᱧᱩᱛᱩᱢ ᱫᱚ ᱱᱟᱦᱟᱜ ᱪᱟᱹᱥᱤ ᱵᱤᱨ ᱦᱤᱠᱤᱢ ᱪᱚᱸᱫᱽᱨᱚ ᱴᱩᱰᱩ᱾ ᱦᱮᱸ᱾ ᱟᱨ ᱡᱟᱢᱡᱚᱲᱟ ᱵᱟᱦᱟᱜᱟᱲ ᱨᱮᱱ ᱦᱚᱲ ᱠᱟᱱᱟᱞᱤᱧ᱾ ᱚᱱᱟ ᱫᱚ ᱜᱩᱨᱩ ᱜᱚᱢᱠᱮᱭᱟᱜ ᱱᱟᱹᱭᱦᱟᱹᱨ ᱟᱹᱛᱩ ᱠᱟᱱᱟ᱾ ᱟᱨ ᱚᱱᱟᱨᱮ ᱚᱸᱰᱮ ᱱᱚᱣᱟ ᱴᱷᱟᱹᱣᱠᱟᱹ ᱟᱠᱟᱱᱟ ᱡᱮ ᱦᱤᱡᱩᱜ ᱠᱟᱱ ᱯᱷᱮᱵᱽᱨᱩᱣᱟᱨᱤ ᱨᱮᱭᱟᱜ 13 ᱟᱨ 14 ᱨᱮ ᱚᱸᱰᱮ ᱚᱞ ᱪᱤᱠᱤ ᱢᱤᱥᱚᱱ 2025 ᱨᱮᱱᱟᱜ ᱥᱮᱧᱪᱩᱣᱟᱨᱤ ᱵᱚᱱ ᱢᱟᱱᱟᱣᱮᱫᱼᱟ ᱱᱟᱦᱟᱜ᱾ ᱚᱞ ᱪᱤᱠᱤᱭᱟᱜ ᱪᱮᱫ ᱞᱟᱹᱜᱤᱫ 1925 ᱨᱮ ᱮᱦᱚᱵ ᱠᱟᱛᱮ 100 ᱥᱮᱨᱢᱟ ᱯᱩᱨᱟᱹᱣ, ᱢᱟᱱᱮ ᱟᱵᱚ ᱚᱱᱩᱥᱴᱷᱟᱱ ᱯᱮ ᱠᱚᱨᱟᱣ ᱮᱫᱟ, ᱛᱟᱭ ᱛᱚ? ᱯᱩᱨᱟᱹᱣ ᱠᱟᱱᱟ᱾ ᱚᱱᱟᱨᱮ ᱚᱱᱟ ᱥᱮᱧᱪᱩᱣᱟᱨᱤ ᱵᱚᱱ ᱢᱟᱱᱟᱣᱮᱫᱼᱟ᱾ ᱟᱨ ᱚᱱᱟ ᱨᱮᱫᱚ ᱯᱩᱨᱟᱹ ᱠᱩᱪᱩᱝ ᱫᱷᱟᱲ ᱱᱚᱣᱟ ᱠᱚᱨᱮᱱ ᱟᱫᱷᱟ ᱵᱟᱵᱚᱱ ᱦᱟᱹᱴᱤ ᱨᱤᱱ ᱜᱟᱹᱠᱷᱩᱲ ᱜᱚᱢᱠᱮ ᱠᱚᱦᱚᱸ ᱵᱚᱱ ᱱᱮᱣᱛᱟᱭᱮᱫ ᱠᱚᱣᱟ᱾ ᱦᱤᱡᱩᱜ ᱟᱠᱚ ᱟᱨ ᱱᱚᱣᱟ ᱟᱵᱚᱣᱟᱜ ᱚᱞ ᱪᱤᱠᱤ ᱪᱮᱛᱟᱱ ᱨᱮ ᱩᱱᱠᱩ ᱠᱚ ᱞᱟᱹᱭ ᱥᱚᱫᱚᱨ ᱟᱵᱚᱱᱟ, ᱜᱟᱞᱚᱪ ᱠᱚ ᱫᱚᱦᱚᱭᱟ᱾ ᱚᱱᱟ ᱨᱮᱦᱚᱸ ᱢᱟᱨᱟᱝ ᱯᱮᱲᱟ ᱞᱮᱠᱟᱛᱮ ᱥᱤ ᱮᱢ ᱥᱟᱦᱮᱵᱽ ᱛᱟᱹᱠᱤᱱ ᱥᱟᱞᱟᱜ ᱦᱚᱸ ᱪᱟᱨᱪᱟ ᱪᱟᱞᱟᱜ ᱠᱟᱱᱟ᱾ ᱟᱨᱦᱚᱸ ᱚᱱᱟ ᱦᱚᱸ ᱩᱭᱦᱟᱹᱨᱚᱜ ᱠᱟᱱᱟ ᱟᱨᱦᱚᱸ ᱢᱟᱱᱮ ᱪᱤᱴᱷᱤ ᱯᱚᱛᱨᱤ ᱠᱚ ᱦᱩᱭ ᱜᱚᱫ ᱟᱠᱟᱱᱟ, ᱟᱵᱚᱭᱤᱡ ᱨᱟᱥᱴᱨᱚᱯᱚᱛᱤ ᱦᱚᱸ ᱚᱱᱟᱨᱮ ᱥᱮᱞᱮᱫ ᱦᱚᱪᱚ ᱨᱮᱭᱟᱜ ᱟᱸᱥ ᱵᱚᱱ ᱫᱚᱦᱚ ᱟᱠᱟᱫᱼᱟ᱾ ᱟᱨ ᱤᱱᱟᱹ ᱪᱷᱟᱲᱟ ᱟᱨ ᱚᱠᱟ ᱠᱚ ᱥᱴᱮᱴ ᱠᱷᱚᱡ ᱯᱮᱲᱟ ᱯᱮ ᱱᱮᱣᱛᱟᱭᱮᱫ ᱠᱚᱣᱟ? ᱥᱴᱮᱴ ᱫᱚ ᱯᱩᱨᱟᱹ ᱡᱷᱟᱲᱠᱷᱚᱸᱰ ᱠᱷᱚᱡ, ᱟᱨ ᱡᱷᱟᱲᱠᱷᱚᱸᱰ ᱨᱤᱱ ᱛᱟᱢᱟᱢ ᱮᱥᱴᱤ ᱵᱤᱫᱷᱟᱭᱚᱠ, ᱮᱢᱮᱞᱮ ᱠᱚ ᱡᱟᱦᱟᱸᱭ ᱢᱮᱱᱟᱜ ᱠᱚᱣᱟ ᱮᱥᱴᱤ, ᱟᱨ ᱡᱟᱦᱟᱸᱭ ᱢᱚᱱᱛᱨᱤ ᱠᱚ ᱛᱟᱵᱚᱱ ᱢᱮᱱᱟᱜ ᱠᱚᱣᱟ ᱡᱷᱟᱲᱠᱷᱚᱸᱰ ᱟᱵᱚᱣᱟᱜ ᱥᱚᱨᱠᱟᱨ ᱨᱤᱱ, ᱩᱱᱠᱩ ᱡᱚᱛᱚ ᱵᱚᱱ ᱫᱮᱞᱟ ᱟᱠᱟᱫ᱾ ᱚᱱᱮ ᱡᱮ ᱵᱟᱦᱟ ᱜᱟᱲ, ᱡᱟᱦᱟᱸ ᱵᱩᱨᱩ ᱠᱟᱱᱟ, ᱵᱟᱦᱟ ᱵᱩᱨᱩ ᱵᱚᱱ ᱢᱮᱛᱟᱜ ᱠᱟᱱᱟ, ᱚᱱᱟ ᱵᱩᱨᱩ ᱱᱤᱛ ᱦᱟᱹᱵᱤᱡ ᱦᱚᱸ ᱟᱨᱦᱚᱸ ᱵᱩᱨᱩ ᱞᱮᱠᱟᱜᱮ ᱟᱫᱷᱲᱩ ᱵᱟᱹᱫᱷᱲᱩ ᱢᱮᱱᱟᱜᱼᱟ᱾ ᱚᱱᱟ ᱥᱟᱡᱟᱣ ᱥᱟᱯᱲᱟᱣ, ᱚᱱᱟ ᱢᱤᱫ ᱫᱷᱚᱨᱚᱦᱚᱨ ᱞᱮᱠᱟ ᱵᱚᱱ ᱤᱭᱟᱹ ᱦᱚᱪᱚᱭ ᱢᱟ, ᱚᱱᱟ ᱥᱚᱨᱠᱟᱨ ᱥᱟᱢᱟᱝ ᱨᱮᱵᱚᱱ ᱵᱟᱰᱟᱭ ᱦᱚᱪᱚ ᱠᱤᱱᱟ᱾ ᱟᱨ ᱥᱟᱶᱛᱮ ᱥᱚᱨᱠᱟᱨᱟᱜ ᱢᱤᱫᱴᱤᱡ ᱚᱱᱮ ᱤᱭᱟᱹ ᱢᱮᱱᱟᱜᱼᱟ, ᱥᱤᱮᱢ ᱥᱠᱩᱞ ᱚᱯᱷ ᱪᱮᱫ ᱤᱭᱟᱹ ᱮᱠᱥᱮᱞᱮᱱᱥ ᱠᱚ ᱢᱮᱱᱮᱜᱼᱟ, ᱚᱱᱟ ᱦᱚᱸ ᱱᱟᱜ ᱚᱸᱰᱮ ᱤᱭᱟᱹ ᱵᱚᱱ ᱫᱚᱦᱚᱭᱟ᱾ ᱟᱪᱪᱷᱟ, ᱫᱤᱥᱚᱢ ᱦᱚᱲ ᱛᱟᱞᱟᱨᱮ ᱟᱢ ᱪᱮᱫ ᱵᱟᱨᱛᱟ ᱮᱢ ᱥᱟᱱᱟᱭᱮᱫ ᱢᱮᱭᱟ? ᱫᱤᱥᱚᱢ ᱦᱚᱲ ᱥᱟᱢᱟᱝ ᱨᱮᱫᱚ ᱠᱚ ᱦᱤᱡᱩᱜᱼᱟ, ᱟᱨ ᱫᱤᱥᱚᱢ ᱦᱚᱲ ᱱᱮᱣᱛᱟᱭᱮᱫ ᱠᱚᱣᱟᱞᱤᱧ ᱡᱮ ᱥᱟᱱᱟᱢ ᱠᱚ ᱦᱤᱡᱩᱜ ᱯᱮ ᱛᱟᱵᱚᱱ᱾ ᱟᱨ ᱵᱤᱥᱮᱥ ᱠᱟᱛᱮ ᱟᱨᱦᱚᱸ ᱱᱚᱣᱟ ᱞᱤᱧ ᱫᱤᱥᱚᱢ ᱦᱚᱲ ᱥᱟᱢᱟᱝ ᱨᱮᱞᱤᱧ ᱫᱚᱦᱚᱭᱮᱫᱼᱟ, ᱱᱚᱣᱟ ᱥᱮᱧᱪᱩᱨᱤ ᱨᱮᱫᱚ ᱟᱵᱚ ᱟᱹᱛᱩ ᱡᱟᱠ ᱦᱚᱲ ᱡᱮᱢᱚᱱ ᱵᱚᱱ ᱪᱮᱫ ᱢᱟ ᱱᱚᱣᱟ ᱚᱞ ᱪᱤᱠᱤ ᱫᱚ, ᱱᱚᱣᱟ ᱜᱮ ᱵᱤᱥᱮᱥ ᱠᱟᱛᱮ ᱫᱚ ᱱᱟᱦᱟᱜ ᱡᱳᱨ ᱞᱟᱜᱟᱜ ᱠᱟᱱᱟ᱾ ᱟᱭᱢᱟ ᱟᱭᱢᱟ ᱥᱟᱨᱦᱟᱣ ᱜᱚᱢᱠᱮ, ᱢᱟ ᱮᱱᱠᱷᱟᱱ ᱡᱚᱦᱟᱨ ᱜᱮ᱾ ᱡᱚᱦᱟᱨ᱾